ᱨᱩᱣᱟᱹ ᱛᱮ ᱪᱮᱫ ᱞᱮᱠᱟ ᱪᱟᱵᱟᱣ ᱠᱟᱱᱟᱭ ᱮᱠᱫᱚᱢ᱾ ᱯᱮᱱ ᱟᱹᱜᱩ ᱠᱚᱛᱟᱭ ᱢᱮ, ᱯᱮᱱ᱾ ᱯᱮᱱ ᱟᱹᱜᱩ ᱠᱚᱛᱟᱭ ᱢᱮ᱾ ᱦᱮᱞᱳ ᱜᱟᱛᱮ ᱠᱚ, ᱪᱮᱫ ᱞᱮᱠᱟ ᱯᱮ ᱛᱟᱦᱮᱸ ᱵᱟᱲᱟᱭᱟ? ᱟᱥᱚᱜ ᱠᱟᱱᱟ ᱢᱚᱡᱽ ᱜᱮ ᱢᱮᱱᱟᱜ ᱵᱟᱲᱟ ᱯᱮᱭᱟ᱾ ᱛᱮᱦᱮᱧ ᱫᱚ ᱟᱞᱮ ᱫᱤᱥᱚᱢ ᱮ ᱫᱟᱜ ᱮᱫᱟ, ᱵᱟᱝᱜᱟᱞ ᱫᱤᱥᱚᱢ᱾ ᱟᱨ ᱚᱸᱰᱮ ᱞᱮ ᱯᱤᱴᱷᱟᱹ ᱵᱟᱲᱟᱭᱮᱫᱟ᱾ ᱚᱸᱰᱮ ᱯᱮ ᱧᱮᱞ ᱧᱟᱢ ᱫᱟᱲᱮᱭᱟᱜ ᱠᱟᱱᱟ, ᱱᱚᱜᱼᱚᱭ ᱚᱸᱰᱮ ᱞᱮ ᱠᱷᱟᱯᱨᱟ ᱯᱤᱴᱷᱟᱹᱭᱮᱫᱟ ᱥᱮᱛᱟᱜ ᱥᱮᱛᱟᱜ ᱨᱮ᱾ ᱥᱮᱛᱟᱜ ᱥᱮᱛᱟᱜ ᱞᱮ ᱠᱷᱟᱯᱨᱟ ᱯᱤᱴᱷᱟᱹᱭᱮᱫᱟ᱾ ᱚᱸᱰᱮ ᱡᱚᱡᱚᱢ ᱠᱟᱱᱟᱭ, ᱱᱚᱜᱼᱚᱭ ᱯᱮ ᱧᱮᱞ ᱫᱟᱲᱮᱭᱟᱜ ᱠᱟᱱᱟ᱾ ᱦᱟᱸᱰᱮ ᱯᱤᱴᱷᱟᱹ ᱟᱠᱟᱫᱟᱭ, ᱚᱸᱰᱮ ᱯᱤᱴᱷᱟᱹ ᱟᱠᱟᱫᱟᱭ, ᱱᱚᱜᱼᱚᱭ ᱯᱮ ᱧᱮᱞ ᱧᱟᱢ ᱫᱟᱲᱮᱭᱟᱜ ᱠᱟᱱᱟ᱾ ᱟᱨ ᱦᱟᱱᱮ ᱢᱤᱫᱴᱮᱡ ᱤᱥᱤᱱ ᱠᱮᱫᱟᱭ, ᱦᱟᱱᱮ ᱫᱚᱦᱚ ᱠᱮᱫᱟᱭ᱾ ᱱᱚᱜᱼᱚᱭ ᱫᱩᱞ ᱫᱟᱭ ᱦᱟᱸᱜ ᱟᱨᱦᱚᱸ, ᱱᱚᱜᱼᱚᱭ ᱫᱩᱞ ᱫᱟᱭ, ᱦᱟᱱᱮ ᱫᱩᱞ ᱠᱮᱫᱟᱭ᱾ ᱚᱱᱟ ᱠᱟᱹᱲᱪᱩ ᱛᱮ ᱯᱟᱥᱱᱟᱣᱟᱭ, ᱠᱟᱹᱲᱪᱩ ᱛᱮ ᱯᱟᱥᱱᱟᱣᱟᱭ᱾ ᱦᱟᱱᱮ ᱯᱮ ᱧᱮᱞ ᱫᱟᱲᱮᱣᱟᱭ ᱠᱟᱱᱟ, ᱦᱟᱱᱮ ᱪᱮᱫ ᱞᱮᱠᱟᱭ ᱯᱟᱥᱱᱟᱣ ᱫᱟᱭ᱾ ᱦᱟᱱᱮ ᱪᱟᱭᱞᱟ ᱪᱩᱭᱞᱩ᱾ ᱞᱟᱛᱟᱨ ᱨᱮ ᱠᱚᱢᱮᱱᱴ ᱠᱟᱛᱮ ᱞᱟᱹᱭ ᱯᱮ ᱪᱮᱫ ᱞᱮᱠᱟ ᱯᱟᱥᱱᱟᱣ ᱦᱩᱭᱩᱜᱼᱟ, ᱟᱨ ᱵᱟᱰᱟᱭ ᱦᱚᱪᱚᱧ ᱯᱮ᱾ ᱟᱨ ᱟᱞᱮ ᱫᱤᱥᱚᱢᱮ ᱫᱟᱜ ᱫᱟᱭ, ᱟᱨ ᱟᱞᱮ ᱫᱤᱥᱚᱢ ᱟᱹᱰᱤ ᱠᱟᱡᱟᱠ ᱮ ᱫᱟᱜ ᱫᱟᱭ, ᱱᱚᱜᱼᱚᱭ ᱯᱮ ᱧᱮᱞ ᱫᱟᱲᱮᱭᱟᱜ ᱠᱟᱱᱟ᱾ ᱦᱮᱸ, ᱧᱮᱞ ᱯᱮ ᱵᱟᱨᱦᱮ ᱨᱮᱱᱟᱜ ᱱᱟᱡᱟᱨᱟ, ᱢᱟᱱᱮ ᱟᱹᱰᱤ ᱠᱟᱡᱟᱠ ᱮ ᱫᱟᱜ ᱫᱟᱭ᱾ ᱟᱨ ᱯᱮ ᱧᱮᱞ ᱮᱫᱟ, ᱟᱞᱮ ᱫᱤᱥᱚᱢᱮ ᱫᱟᱜ ᱫᱟᱭ᱾ ᱠᱮᱵᱚᱞ ᱞᱮ ᱯᱤᱴᱷᱟᱹᱭᱮᱫᱟ, ᱪᱟ ᱠᱚ ᱟᱹᱣᱨᱤ ᱞᱮ ᱧᱩᱭᱟ, ᱪᱟ ᱠᱚ ᱟᱹᱣᱨᱤ ᱞᱮ ᱧᱩᱭᱟ᱾ ᱪᱟ ᱠᱚᱞᱮ ᱧᱩᱭᱟ ᱦᱟᱸᱜ᱾ ᱩᱱᱤ ᱵᱟᱹᱵᱩ ᱛᱟᱞᱮ ᱧᱤᱨ ᱵᱟᱲᱟᱭ ᱠᱟᱱᱟᱭ, ᱩᱱᱤ ᱯᱤᱴᱷᱟᱹᱭ ᱡᱚᱢ ᱮᱫᱟ ᱟᱨ ᱧᱤᱨ ᱵᱟᱲᱟᱭ ᱠᱟᱱᱟᱭ ᱛᱮᱸᱜᱮ ᱛᱮᱸᱜᱮ᱾ ᱩᱱᱤ ᱯᱮ ᱧᱮᱞ ᱫᱟᱲᱮᱭᱟᱭ ᱠᱟᱱᱟ ᱪᱮᱫ ᱞᱮᱠᱟᱭ ᱟᱹᱪᱩᱨ ᱵᱟᱲᱟᱭ ᱠᱟᱱᱟ᱾ ᱟᱹᱪᱩᱨ ᱵᱟᱲᱟᱭ ᱠᱟᱱᱟᱭ, ᱵᱟᱹᱴᱤ ᱥᱟᱵ ᱠᱟᱛᱮ᱾ ᱞᱟᱸᱫᱟ ᱵᱟᱲᱟᱭᱮᱫᱟᱭ, ᱞᱟᱸᱫᱟ ᱵᱟᱲᱟᱭᱮᱫᱟᱭ᱾ ᱚᱱᱮ ᱚᱱᱠᱟᱭ ᱫᱟᱜ ᱫᱟᱭ᱾ ᱚᱱᱮ ᱯᱮ ᱧᱮᱞ ᱫᱟᱲᱮᱭᱟᱜ ᱠᱟᱱᱟ ᱫᱟᱜ ᱫᱟᱭ ᱪᱮᱫ ᱞᱮᱠᱟ᱾ ᱫᱟᱜ ᱧᱩᱨᱩᱜ ᱠᱟᱱᱟ ᱟᱹᱰᱤ ᱠᱟᱡᱟᱠ᱾ ᱱᱚᱜᱼᱚᱭ ᱟᱹᱭᱩᱵ ᱠᱷᱚᱱᱟᱜ ᱮ ᱫᱟᱜ ᱫᱟᱭ ᱟᱹᱰᱤ ᱠᱟᱡᱟᱠ᱾ ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ, ᱥᱮᱭᱟᱨ ᱯᱳᱥᱴ ᱛᱟᱵᱚᱱ ᱯᱮ, ᱵᱷᱤᱰᱤᱭᱳ ᱢᱩᱪᱟᱹᱫ ᱫᱷᱟᱹᱨᱤᱡ ᱣᱟᱪ ᱛᱟᱵᱚᱱ ᱯᱮ᱾ ᱟᱨ ᱵᱷᱤᱰᱤᱭᱳ ᱥᱮᱭᱟᱨ ᱯᱳᱥᱴ ᱛᱟᱵᱚᱱ ᱯᱮ᱾ ᱟᱨ ᱱᱟᱣᱟ ᱜᱮ ᱤᱭᱩᱴᱩᱵᱽ ᱪᱮᱱᱮᱞ ᱯᱮ ᱦᱮᱡ ᱠᱟᱱ ᱠᱷᱟᱡ, ᱪᱮᱱᱮᱞ ᱥᱟᱵᱥᱠᱨᱟᱭᱤᱵ ᱠᱟᱛᱮ ᱫᱚᱦᱚ ᱠᱟᱛᱟᱵᱚᱱ ᱯᱮ᱾ ᱚᱱᱠᱟ ᱜᱮ ᱱᱟᱣᱟ ᱱᱟᱣᱟ ᱟᱯᱰᱮᱴ ᱵᱷᱤᱰᱤᱭᱳ ᱟᱹᱜᱩᱭ ᱛᱟᱵᱚᱱᱟ᱾ ᱱᱚᱰᱮ ᱪᱟ ᱢᱮᱱᱟᱜᱼᱟ᱾ ᱱᱚᱰᱮ ᱡᱚᱛᱚᱣᱟᱜ ᱤᱧ ᱞᱟᱜᱟᱣ ᱥᱟᱱ ᱠᱟᱫᱟ᱾ ᱱᱚᱜᱼᱚᱭ ᱧᱮᱞ ᱫᱟᱲᱮᱭᱟᱜ ᱠᱟᱱᱟ ᱯᱮ᱾ ᱠᱷᱟᱹᱞᱤ ᱦᱮᱰᱮᱡ ᱦᱩᱭᱩᱜᱼᱟ᱾ ᱵᱩᱞᱩᱝ ᱤᱧ ᱞᱟᱜᱟᱣ ᱠᱟᱫᱟ, ᱪᱟᱧ ᱞᱟᱜᱟᱣ ᱠᱟᱫᱟ, ᱪᱤᱱᱤᱧ ᱞᱟᱜᱟᱣ ᱠᱟᱫᱟ, ᱪᱟ ᱯᱟᱹᱛᱤᱧ ᱞᱟᱜᱟᱣ ᱠᱟᱫᱟ, ᱮᱠᱮᱱ ᱫᱟᱜ ᱛᱮ ᱪᱟ᱾ ᱟᱨ ᱦᱚᱸᱜᱼᱚ ᱱᱚᱣᱟ ᱞᱮ ᱩᱛᱩᱭᱟ᱾ ᱦᱚᱸᱜᱼᱚᱭ ᱱᱚᱣᱟ ᱯᱮ ᱧᱮᱞ ᱫᱟᱲᱮᱭᱟᱜ ᱠᱟᱱᱟ, ᱱᱚᱣᱟ ᱯᱩᱨᱟᱹᱭ ᱟᱲᱟᱜ, ᱯᱩᱨᱟᱹᱭ ᱟᱲᱟᱜ ᱞᱮ ᱩᱛᱩᱭᱟ᱾ ᱱᱚᱰᱮ ᱦᱚᱞᱚᱝ ᱤᱧ ᱤᱭᱟᱹ ᱠᱮᱫᱟ, ᱪᱟᱹᱞᱱᱤ ᱠᱟᱛᱮ ᱤᱧ ᱫᱟᱜ ᱨᱮᱧ ᱞᱮᱣᱦᱟ ᱠᱮᱫᱟ᱾ ᱪᱟᱹᱞᱱᱤ ᱠᱟᱛᱮ ᱫᱟᱜ ᱨᱮᱧ ᱞᱮᱣᱦᱟ ᱠᱮᱫᱟ᱾ ᱞᱮᱣᱦᱟ ᱠᱟᱛᱮ ᱦᱟᱱᱮ ᱚᱱᱠᱟ ᱠᱷᱟᱯᱨᱟ ᱯᱤᱴᱷᱟᱹᱭ ᱫᱟᱞᱮ᱾ ᱦᱟᱱᱮ ᱧᱮᱞ ᱫᱟ ᱛᱤᱨᱮ ᱪᱮᱫ ᱞᱮᱠᱟ, ᱢᱟᱱᱮ ᱩᱱᱞᱮ ᱫᱩᱲᱩᱵ ᱠᱟᱱᱟ᱾ ᱨᱩᱣᱟᱹᱜ ᱠᱟᱱᱟᱭ, ᱮᱱᱦᱚᱸᱭ ᱯᱤᱴᱷᱟᱹᱭᱮᱫᱟ᱾ ᱢᱮᱛᱟᱭ ᱠᱟᱹᱱᱟᱹᱧ ᱚᱪᱚᱜᱚᱢ, ᱵᱟᱭ ᱚᱪᱚᱜᱚᱜᱼᱟ᱾ ᱵᱟᱭ ᱚᱪᱚᱜᱚᱜᱼᱟ᱾ ᱢᱮᱛᱟᱭ ᱠᱟᱹᱱᱟᱹᱧ ᱪᱟᱞᱟᱣ ᱠᱟᱛᱮ ᱜᱤᱛᱤᱡ ᱠᱚᱜ ᱵᱮᱱ ᱵᱟᱹᱵᱩ ᱛᱟᱵᱮᱱ, ᱤᱧ ᱫᱟᱠᱟ ᱩᱛᱩᱭᱮᱫᱟ᱾ ᱵᱟᱭ ᱵᱩᱡᱷᱟᱹᱣᱟᱭ᱾ ᱱᱚᱰᱮ ᱠᱷᱟᱴ ᱯᱟᱴ ᱛᱟᱞᱮ ᱢᱤᱫᱴᱮᱡ ᱠᱷᱟᱴ ᱯᱟᱴ ᱵᱟᱲᱟᱭ ᱠᱟᱱᱟᱭ᱾ ᱟᱹᱰᱤ ᱠᱟᱡᱟᱠ ᱮ ᱠᱷᱟᱴ ᱯᱟᱴ ᱵᱟᱲᱟᱭ ᱠᱟᱱᱟᱭ᱾ ᱮᱠᱫᱚᱢ ᱚᱠᱟ ᱨᱮᱜᱮ ᱵᱟᱭ ᱫᱩᱲᱩᱵ ᱛᱷᱤᱨᱚᱜᱼᱟᱭ᱾ ᱚᱠᱟ ᱨᱮᱜᱮ ᱵᱟᱭ ᱫᱩᱲᱩᱵ ᱛᱷᱤᱨᱚᱜ ᱠᱟᱱᱟᱭ᱾ ᱦᱮᱣᱚᱜ ᱟᱭ ᱠᱟᱛᱷᱟ᱾ ᱦᱮᱣᱚᱜ ᱛᱟᱞᱮᱭᱟ᱾ ᱦᱮᱣᱚᱜ ᱛᱟᱞᱮᱭᱟᱭ᱾ ᱱᱩᱭ ᱞᱟᱹᱭᱫᱟ, ᱢᱟᱥᱮ ᱵᱟᱭ ᱵᱟᱭ ᱢᱮ ᱵᱟᱵᱟ᱾ ᱵᱟᱭ ᱵᱟᱭ᱾ ᱛᱟᱨᱯᱚᱨ ᱪᱮᱱᱮᱞ ᱥᱟᱵᱥᱠᱨᱟᱭᱤᱵ ᱛᱟᱵᱚᱱ ᱯᱮ, ᱞᱟᱭᱤᱠ ᱛᱟᱵᱚᱱ ᱯᱮ᱾ ᱵᱟᱭ ᱵᱟᱭ ᱠᱟᱫᱟᱭ᱾ ᱧᱮᱞ ᱯᱮ ᱪᱮᱫ ᱞᱮᱠᱟᱜ ᱠᱟᱱᱟᱭ᱾ ᱜᱩᱪᱩ ᱠᱚ ᱟᱹᱰᱤ ᱛᱮ ᱵᱚᱫᱢᱟᱥ ᱠᱟᱱ ᱛᱟᱞᱮᱭᱟ᱾ ᱱᱚᱜᱼᱚᱭ ᱛᱟᱞᱮ ᱚᱲᱟᱜ ᱞᱟᱭᱤᱴ ᱞᱮ ᱡᱩᱞ ᱠᱟᱫᱟ, ᱧᱩᱛ ᱜᱮ ᱧᱮᱞᱚᱜ ᱠᱟᱱᱟ᱾ ᱱᱚᱜᱼᱚ ᱱᱚᱝᱠᱟᱛᱮ ᱚᱸᱰᱮ ᱥᱟᱢᱟᱱ ᱞᱮ ᱫᱚᱦᱚ ᱵᱟᱲᱟᱣ ᱠᱟᱫᱟ᱾ ᱟᱨ ᱫᱟᱜ ᱫᱟᱭ ᱟᱹᱰᱤ ᱠᱟᱡᱟᱠ᱾ ᱟᱨ ᱟᱹᱰᱤ ᱠᱟᱡᱟᱠ ᱮ ᱫᱟᱜ ᱠᱟᱫᱟᱭ᱾ ᱟᱹᱰᱤ ᱠᱟᱡᱟᱠ ᱮ ᱫᱟᱜ ᱠᱟᱫᱟᱭ᱾ ᱵᱤᱥᱤ ᱛᱮ ᱚᱨ ᱠᱟᱹᱢᱤᱜ ᱠᱟᱱ ᱛᱟᱞᱮᱭᱟ᱾ ᱥᱮᱛᱟᱜ ᱠᱷᱚᱱᱟᱜ ᱠᱷᱟᱹᱞᱤ ᱡᱚᱢᱟᱭ᱾ ᱪᱮᱫ ᱮ ᱧᱮᱞ ᱧᱟᱢᱟ, ᱚᱱᱟ ᱜᱮ ᱞᱟᱜᱟᱣᱮᱭᱟ᱾ ᱪᱮᱫ ᱮ ᱧᱟᱢᱟᱭ, ᱚᱱᱟ ᱜᱮ ᱞᱟᱜᱟᱣ ᱞᱮᱭᱟ᱾ ᱠᱟᱹᱢᱤ ᱠᱟᱡᱽ ᱵᱟᱝ ᱧᱟᱢᱚᱜ ᱠᱟᱱᱟ᱾ ᱤᱧ ᱠᱷᱚᱱᱟᱜ ᱠᱟᱹᱴᱤᱡ ᱦᱚᱸ ᱯᱚᱭᱥᱟ ᱵᱟᱭ ᱠᱩᱞ ᱫᱟᱭ᱾ ᱨᱩᱣᱟᱹ ᱦᱟᱹᱥᱩ ᱛᱮᱞᱮ ᱞᱟᱸᱜᱟ ᱪᱟᱵᱟᱜ ᱠᱟᱱᱟ, ᱮᱱᱦᱚᱸ ᱠᱳᱱᱳ ᱠᱷᱳᱡᱽ ᱠᱷᱚᱵᱚᱨ ᱵᱟᱭ ᱦᱟᱛᱟᱣᱮᱫ ᱛᱟᱞᱮᱭᱟ᱾ ᱪᱮᱫ ᱞᱮ ᱪᱤᱠᱟᱹᱭᱟ, ᱵᱟᱞᱮ ᱪᱤᱠᱟᱹᱭᱟ, ᱠᱳᱱᱳ ᱩᱯᱟᱹᱭ ᱵᱩᱫᱽᱫᱷᱤ ᱵᱟᱹᱧ ᱧᱟᱢ ᱮᱫᱟ᱾ ᱟᱯᱮ ᱴᱷᱮᱡ, ᱫᱤᱥᱚᱢ ᱦᱚᱲ ᱴᱷᱮᱡ ᱜᱤᱧ ᱟᱥᱟ ᱵᱷᱚᱨᱥᱟᱜ ᱠᱟᱱᱟ᱾ ᱟᱯᱮ ᱪᱮᱱᱮᱞ ᱥᱟᱵᱥᱠᱨᱟᱭᱤᱵ ᱠᱟᱛᱮ ᱞᱟᱭᱤᱠ ᱛᱟᱵᱚᱱ ᱯᱮ, ᱯᱷᱩᱞ ᱵᱷᱤᱰᱤᱭᱳ ᱣᱟᱪ ᱛᱟᱵᱚᱱ ᱯᱮ, ᱟᱨ ᱥᱟᱯᱳᱨᱴ ᱜᱚᱲᱚ ᱫᱟᱲᱮ ᱤᱢᱟᱹᱧ ᱯᱮ, ᱡᱮᱢᱚᱱ ᱟᱨᱦᱚᱸ ᱞᱟᱦᱟ ᱥᱮᱫ ᱤᱧ ᱵᱟᱲᱦᱟᱣ ᱫᱟᱲᱮᱭᱟᱜ᱾ ᱱᱤᱭᱟᱹ ᱜᱮ ᱟᱯᱮ ᱴᱷᱮᱱ ᱱᱮᱦᱚᱨ ᱛᱟᱦᱮᱱ ᱠᱟᱱᱟ᱾ ᱟᱨ ᱪᱤᱠᱟᱹᱛᱮ ᱯᱚᱨᱤᱵᱟᱨᱤᱧ ᱪᱟᱞᱟᱣᱟ? ᱤᱧ ᱩᱯᱚᱨ ᱨᱮ ᱯᱚᱨᱤᱵᱟᱨ ᱠᱚ ᱟᱲᱟᱜ ᱜᱤᱰᱤ ᱠᱟᱫᱟ᱾ ᱤᱧ ᱠᱷᱚᱱᱟᱜ ᱠᱟᱹᱴᱤᱡ ᱫᱚ ᱪᱮᱫ ᱦᱚᱸ ᱵᱟᱝ ᱜᱚᱲᱚ ᱥᱟᱯᱳᱨᱴ ᱮ ᱮᱢᱚᱜ ᱠᱟᱱᱟᱭ᱾ ᱟᱨ ᱵᱞᱚᱜ ᱵᱷᱤᱰᱤᱭᱳ ᱦᱚᱸ ᱢᱚᱡᱽ ᱛᱮ ᱵᱟᱹᱧ ᱵᱮᱱᱟᱣ ᱫᱟᱲᱮᱭᱟᱜ ᱠᱟᱱᱟ᱾ ᱦᱚᱲ ᱠᱚᱠᱚ ᱨᱚᱲ ᱮᱫᱟ, ᱦᱚᱲ ᱠᱚᱠᱚ ᱨᱚᱲ ᱮᱫᱟ, ᱢᱮᱱᱫᱟ ᱠᱷᱟᱹᱞᱤ ᱵᱷᱤᱰᱤᱭᱳ ᱵᱮᱱᱟᱣ ᱵᱟᱲᱟᱭᱮᱫᱟᱭ, ᱞᱟᱸᱫᱟᱣᱟᱹᱧ ᱠᱟᱱᱟ ᱠᱚ᱾ ᱟᱯᱮ ᱴᱷᱮᱱ ᱠᱷᱚᱱᱟᱜ ᱜᱚᱲᱚ ᱫᱟᱲᱮᱧ ᱠᱷᱚᱡᱚᱜ ᱠᱟᱱᱟ, ᱩᱥᱟᱹᱨᱟ ᱥᱟᱯᱳᱨᱴ ᱤᱢᱟᱹᱧ ᱯᱮ᱾ ᱟᱨ ᱢᱚᱡᱽ ᱛᱮ ᱵᱞᱚᱜ ᱵᱷᱤᱰᱤᱭᱳᱧ ᱟᱹᱜᱩᱭ ᱛᱟᱵᱚᱱᱟ, ᱱᱟᱯᱟᱭ ᱛᱮ, ᱡᱮᱢᱚᱱ ᱧᱮᱞ ᱨᱮᱱᱟᱜ ᱦᱚᱸ ᱤᱱᱴᱟᱨᱮᱥᱴᱤᱝ ᱦᱩᱭᱩᱜ᱾ ᱟᱯᱮ ᱜᱚᱲᱚ ᱫᱟᱲᱮ ᱵᱟᱯᱮ ᱤᱢᱟᱹᱧ ᱠᱷᱟᱱ ᱪᱤᱠᱟᱹᱛᱮ ᱤᱧ ᱥᱟᱯᱳᱨᱴ ᱤᱧ ᱧᱟᱢᱟ? ᱫᱤᱥᱚᱢ ᱦᱚᱲ ᱴᱷᱮᱱ ᱠᱷᱚᱱᱟᱜ ᱜᱚᱲᱚ ᱫᱟᱲᱮᱧ ᱠᱷᱚᱡᱚᱜ ᱠᱟᱱᱟ, ᱥᱟᱯᱳᱨᱴ ᱤᱢᱟᱹᱧ ᱯᱮ᱾ ᱱᱚᱜᱼᱚ ᱱᱚᱝᱠᱟ ᱟᱞᱮᱭᱟᱜ ᱱᱟᱡᱟᱨᱟ, ᱟᱞᱮ ᱳᱭᱮᱥᱴ ᱵᱮᱝᱜᱚᱞ ᱨᱮᱱᱟᱜ ᱢᱟᱲᱩᱣᱟᱰᱟᱹᱝᱜᱤ ᱨᱮᱱᱟᱜ ᱱᱟᱡᱟᱨᱟ ᱯᱮ ᱧᱮᱞ ᱫᱟᱲᱮᱭᱟᱜ ᱠᱟᱱᱟ᱾ ᱱᱚᱜᱼᱚ ᱱᱚᱝᱠᱟ ᱦᱩᱭᱩᱜ ᱠᱟᱱ ᱛᱟᱞᱮᱭᱟ᱾ ᱱᱚᱜᱼᱚᱭ ᱯᱮ ᱧᱮᱞ ᱫᱟᱲᱮᱭᱟᱜ ᱠᱟᱱᱟ ᱪᱮᱫ ᱞᱮᱠᱟ ᱥᱟᱯᱲᱟᱣ ᱠᱟᱛᱮ ᱵᱟᱲᱟᱭ ᱫᱟᱞᱮ᱾ ᱱᱩᱭ ᱵᱟᱹᱵᱩ ᱛᱟᱞᱮ ᱟᱹᱰᱤ ᱥᱟᱭᱛᱟᱱ, ᱥᱟᱭᱛᱟᱱ ᱨᱮᱱ ᱠᱚᱲᱟ᱾ ᱵᱟᱨᱭᱟ ᱯᱤᱴᱷᱟᱹ ᱡᱚᱢ ᱠᱮᱫᱟᱭ᱾ ᱵᱟᱭ ᱵᱟᱭ ᱢᱮ, ᱵᱟᱭ ᱵᱟᱭ ᱠᱚ ᱮᱢᱟ ᱠᱚᱣᱟ᱾ ᱵᱟᱭ ᱵᱟᱭ, ᱵᱟᱭ ᱵᱟᱭ, ᱵᱟᱭ ᱵᱟᱭ, ᱵᱟᱭ ᱵᱟᱭ᱾ ᱢᱟ ᱵᱟᱭ ᱵᱟᱭ ᱢᱮ᱾ ᱦᱮᱸ, ᱱᱚᱛᱮ ᱠᱚᱭᱚᱜ ᱢᱮ᱾ ᱢᱟ ᱵᱟᱭ ᱵᱟᱭ᱾ ᱵᱟᱭ ᱵᱟᱭ, ᱦᱮᱸ, ᱵᱟᱭ ᱵᱟᱭ᱾ ᱵᱟᱭ ᱵᱟᱭ ᱫᱟᱭ ᱵᱟᱹᱵᱩ᱾ ᱟᱨ ᱱᱚᱝᱠᱟ ᱫᱚᱯᱮ ᱧᱮᱞ ᱫᱟᱲᱮᱭᱟᱜ ᱠᱟᱱᱟ᱾ ᱟᱨ ᱫᱟᱜ ᱫᱟᱭ ᱟᱹᱰᱤ ᱠᱟᱡᱟᱠ᱾ ᱛᱮᱦᱮᱧᱟᱜ ᱢᱳᱥᱩᱢ ᱫᱚ ᱟᱹᱰᱤ ᱴᱷᱟᱱᱰᱟ ᱜᱮᱭᱟ᱾ ᱦᱮᱸ ᱵᱟᱵᱟ, ᱦᱮᱸ ᱵᱟᱵᱟ᱾ ᱦᱮᱸ ᱵᱟᱵᱟ᱾ ᱛᱩᱯᱩ ᱠᱟᱱᱟ᱾ ᱯᱷᱮᱰᱚᱜ ᱠᱟᱱᱟ᱾ ᱯᱷᱮᱰ ᱱᱟᱭ᱾ ᱱᱚᱜᱼᱚᱭ ᱯᱮ ᱧᱮᱞ ᱫᱟᱲᱮᱭᱟᱜ ᱠᱟᱱᱟ᱾ ᱫᱩ ᱤᱫᱤ ᱦᱚᱴᱚ ᱠᱚᱣᱟ᱾ ᱛᱟᱭᱚᱢ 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 ᱥᱚᱢᱚᱭ ᱥᱟᱱᱟᱢᱟᱜ ᱚᱨ ᱵᱷᱤᱛᱟᱹᱨ ᱵᱚᱠᱚᱨ ᱪᱟᱵᱟᱭ ᱛᱟᱭᱟ᱾ ᱱᱚᱰᱮ ᱥᱟᱱᱟᱢᱟᱜ ᱚᱨ ᱵᱷᱤᱛᱟᱹᱨ ᱵᱚᱠᱚᱨ ᱪᱟᱵᱟᱭ ᱛᱟᱭᱟ᱾ ᱚᱨ ᱵᱷᱤᱛᱟᱹᱨ ᱵᱚᱠᱚᱨ ᱪᱟᱵᱟᱭᱮᱫᱟ ᱥᱟᱱᱟᱢ᱾ ᱱᱚᱰᱮ ᱜᱟᱛᱮᱜ ᱠᱟᱱ ᱛᱟᱞᱮᱭᱟ᱾ ᱱᱚᱜᱼᱚᱭ ᱵᱮᱱᱟᱣ ᱠᱮᱫᱟᱭ, ᱵᱮᱱᱟᱣ ᱥᱟᱹᱛ ᱠᱮᱫᱟᱭ᱾ ᱱᱚᱜᱼᱚᱭ ᱵᱮᱱᱟᱣ ᱥᱟᱹᱛ ᱠᱮᱫᱟᱭ᱾ ᱵᱮᱱᱟᱣ ᱥᱟᱹᱛ ᱠᱮᱫᱟᱭ᱾ ᱢᱩᱪᱟᱹᱫ ᱫᱷᱟᱹᱨᱤᱡ ᱵᱷᱤᱰᱤᱭᱳ ᱧᱮᱞ ᱛᱟᱵᱚᱱ ᱯᱮ, ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ᱾ ᱦᱟᱱᱮ ᱤᱫᱤ ᱟᱠᱚ ᱠᱟᱱᱟᱭ, ᱦᱟᱱᱮ, ᱦᱟᱱᱮ, ᱦᱟᱱᱮ᱾ ᱟᱨ ᱴᱩᱴᱩ ᱤᱫᱤᱭᱟ, ᱴᱩᱴᱩ, ᱴᱩᱴᱩ, ᱴᱩᱴᱩ᱾ ᱴᱩᱴᱩ ᱤᱫᱤᱭᱟ, ᱴᱩᱴᱩ, ᱦᱟᱸᱰᱮ ᱴᱩᱴᱩ, ᱢᱟᱱᱮ ᱴᱩᱴᱩ ᱤᱫᱤᱭᱟ᱾ ᱦᱮᱸ, ᱴᱩᱴᱩ ᱤᱫᱤᱭᱟ, ᱴᱩᱴᱩ᱾ ᱦᱟᱸᱰᱮ ᱤᱫᱤ ᱟᱠᱚ ᱠᱟᱱᱟᱭ᱾ ᱚᱸᱰᱮ ᱯᱮ ᱧᱮᱞ ᱫᱟᱲᱮᱭᱟᱹᱧ ᱠᱟᱱᱟᱭ, ᱤᱧ ᱫᱩᱲᱩᱵᱚᱜ ᱞᱟᱹᱜᱤᱫ᱾ ᱱᱚᱜᱼᱚᱭ ᱱᱚᱸᱰᱮ ᱯᱤᱴᱷᱟᱹ ᱠᱮᱫᱟ᱾ ᱚᱸᱰᱮ, ᱚᱸᱰᱮ ᱢᱟ, ᱢᱟ, ᱦᱤᱡᱩᱜ ᱢᱮ, ᱦᱤᱡᱩᱜ ᱢᱮ᱾ ᱦᱤᱡᱩᱜ ᱢᱮ, ᱚᱸᱰᱮ ᱢᱟ ᱞᱮᱭᱟ, ᱳᱭ᱾ ᱦᱤᱡᱩᱜ, ᱦᱤᱡᱩᱜ, ᱦᱤᱡᱩᱜ᱾ ᱵᱟᱹᱵᱩ ᱨᱮ᱾ ᱳᱭ᱾ ᱚᱸᱰᱮ ᱢᱟ, ᱢᱟ᱾ ᱦᱳᱭ, ᱦᱤᱡᱩᱜ ᱢᱮ᱾ ᱚᱸᱰᱮ ᱵᱟᱢ ᱛᱟᱵᱚᱜᱼᱟ, ᱦᱳᱭ᱾ ᱚᱸᱰᱮ ᱢᱟ, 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 ᱢᱟ᱾ ᱦᱳᱭ᱾ ᱯᱮᱱᱮ ᱧᱮᱞᱮ, ᱯᱮᱱᱮ ᱛᱩᱫ ᱠᱮᱫᱟᱭ᱾ ᱩᱱᱠᱩ ᱠᱚ ᱜᱮᱨᱮᱫ ᱢᱮ, ᱪᱤᱞᱤ ᱠᱚ? ᱪᱤᱞᱤ ᱠᱚᱠᱚ ᱜᱮᱨᱮᱫ ᱢᱮ? ᱪᱟᱢ ᱛᱩᱫ ᱫᱟᱢ? ᱯᱮᱱᱮ ᱛᱩᱫ ᱠᱮᱫᱟᱭ᱾ ᱡᱚ ᱛᱟᱞᱮ᱾ ᱱᱚᱰᱮᱧ ᱦᱟᱹᱨᱩᱵ ᱠᱟᱫᱟ᱾ ᱧᱮᱞ ᱫᱟᱲᱮᱭᱟᱜ ᱠᱟᱱᱟ ᱯᱮ ᱛᱤᱱ ᱜᱷᱟᱹᱲᱤᱡ ᱵᱟᱫ ᱤᱥᱤᱱᱚᱜ ᱠᱟᱱᱟᱧ ᱧᱮᱞ ᱞᱮᱜᱮ᱾ ᱚᱸᱰᱮᱧ ᱚᱴᱟᱜ ᱠᱮᱫᱟ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱚᱜᱼᱚ ᱱᱚᱝᱠᱟ, ᱚᱱᱮ ᱚᱱᱠᱟ ᱤᱥᱤᱱᱚᱜ ᱠᱟᱱᱟ᱾ ᱦᱟᱱᱮ ᱯᱮ ᱧᱮᱞ ᱫᱟᱲᱮᱭᱟᱜ ᱠᱟᱱᱟ᱾ ᱱᱚᱜᱼᱚᱭ ᱱᱚᱰᱮ ᱯᱤᱴᱷᱟᱹ ᱱᱚᱰᱮ ᱤᱥᱤᱱ ᱦᱩᱭ ᱵᱟᱲᱟ ᱠᱟᱱᱟ᱾ ᱱᱚᱣᱟ ᱫᱚ ᱱᱚᱜᱼᱚᱭ ᱯᱮ ᱧᱮᱞ ᱫᱟᱲᱮᱭᱟᱜ ᱠᱟᱱᱟ᱾ ᱟᱨ ᱵᱷᱤᱰᱤᱭᱳ ᱞᱟᱭᱤᱠ ᱛᱟᱵᱚᱱ ᱯᱮ, ᱥᱮᱭᱟᱨ ᱯᱳᱥᱴ ᱛᱟᱵᱚᱱ ᱯᱮ, ᱟᱨ ᱱᱟᱣᱟ ᱜᱮ ᱤᱭᱩᱴᱩᱵᱽ ᱪᱮᱱᱮᱞ ᱯᱮ ᱦᱮᱡ ᱟᱠᱟᱱ ᱠᱷᱟᱡ ᱥᱟᱵᱥᱠᱨᱟᱭᱤᱵ ᱠᱟᱛᱮ ᱫᱚᱦᱚ ᱠᱟᱛᱟᱵᱚᱱ ᱯᱮ᱾ ᱟᱨᱦᱚᱸ ᱱᱚᱝᱠᱟ ᱜᱮ ᱟᱯᱰᱮᱴ ᱵᱷᱤᱰᱤᱭᱳᱧ ᱟᱹᱜᱩᱭ ᱛᱟᱵᱚᱱᱟ, ᱱᱟᱣᱟ ᱱᱟᱣᱟ ᱵᱷᱤᱰᱤᱭᱳ᱾ ᱟᱨ ᱛᱮᱦᱮᱧ ᱟᱞᱮ ᱫᱤᱥᱚᱢ ᱨᱮ ᱫᱟᱜ ᱫᱟᱭ ᱟᱹᱰᱤ ᱠᱟᱡᱟᱠ᱾ ᱱᱚᱜᱼᱚᱭ ᱤᱭᱟᱹ ᱯᱟᱲᱟᱣ ᱠᱟᱱᱟ, ᱟᱢᱵᱟᱛᱤᱭᱟᱹ᱾ ᱫᱟᱜ ᱫᱟᱭ ᱟᱞᱮ ᱥᱮᱫ ᱟᱹᱰᱤ ᱠᱟᱡᱟᱠ᱾ ᱱᱚᱜᱼᱚ ᱱᱚᱝᱠᱟ ᱛᱮᱯᱮ ᱧᱮᱞ ᱫᱟᱲᱮᱭᱟᱜ ᱠᱟᱱᱟ, ᱱᱚᱰᱮ ᱨᱩᱣᱟᱹ ᱛᱮ ᱪᱮᱫ ᱞᱮᱠᱟ ᱪᱟᱵᱟᱣ ᱠᱟᱱᱟᱭ ᱮᱠᱫᱚᱢ᱾ ᱯᱮᱱ ᱟᱹᱜᱩ ᱠᱟᱛᱟᱭ ᱢᱮ, ᱯᱮᱱ᱾ ᱯᱮᱱ ᱟᱹᱜᱩ ᱠᱟᱛᱟᱭ ᱢᱮ᱾ ᱯᱮᱱ ᱟᱹᱜᱩ ᱠᱟᱛᱟᱭ ᱢᱮ, ᱟᱹᱰᱤ ᱞᱚᱦᱚᱫ ᱠᱟᱱᱟ᱾ ᱟᱹᱜᱩ ᱠᱟᱛᱟᱭ ᱢᱮ ᱯᱮᱱ᱾ ᱦᱚᱨᱚᱜ ᱟᱭ ᱢᱮ, ᱦᱚᱨᱚᱜ ᱟᱭ ᱢᱮ᱾ ᱟᱹᱰᱤ ᱞᱚᱦᱚᱫ ᱠᱟᱜᱼᱟ ᱵᱚᱞᱟ, ᱠᱟᱡᱮ ᱨᱮ᱾ ᱟᱹᱰᱤ ᱞᱚᱦᱚᱫ ᱠᱟᱜᱼᱟᱭ᱾ ᱦᱚᱨᱚᱜ ᱟᱭ ᱢᱮ, ᱦᱚᱨᱚᱜ ᱟᱭ ᱢᱮ᱾ ᱦᱚᱨᱚᱜ ᱟᱭ ᱢᱮ, ᱯᱮᱱ ᱦᱚᱨᱚᱜ ᱟᱭ ᱢᱮ᱾ ᱵᱚᱨᱥᱟ ᱥᱚᱢᱚᱭ ᱫᱚ ᱟᱹᱰᱤ ᱠᱟᱡᱟᱠ ᱞᱮ ᱰᱩᱵᱩᱡ ᱠᱟᱱᱟ ᱟᱞᱮ ᱫᱚ᱾ ᱱᱚᱸᱰᱮ ᱫᱚ ᱪᱚᱯᱚᱫ ᱜᱮᱭᱟ᱾ ᱪᱚᱯᱚᱫ ᱫᱚ ᱵᱟᱝ ᱪᱚᱯᱚᱫᱟ, ᱢᱚᱛᱞᱚᱵ ᱟᱞᱮ ᱜᱮᱞᱮ ᱰᱩᱵᱩᱡ ᱠᱟᱱᱟ, ᱚᱠᱚᱭ ᱵᱟᱠᱚ ᱰᱩᱵᱩᱡ ᱠᱟᱱᱟ᱾ ᱪᱚᱯᱚᱫ ᱜᱮᱭᱟ ᱟᱞᱮ ᱴᱷᱮᱡ ᱫᱚ᱾ ᱦᱟᱥᱟ ᱯᱮᱨᱮᱡ ᱞᱟᱜᱟᱣ ᱜᱮᱛᱚ᱾ ᱟᱨ ᱜᱚᱲᱚ ᱫᱟᱲᱮ ᱮᱢᱚᱜ ᱯᱮ ᱫᱤᱥᱚᱢ ᱦᱚᱲ ᱴᱷᱮᱡ ᱠᱷᱚᱡ, ᱟᱯᱮ ᱴᱷᱮᱡ ᱠᱷᱚᱱ ᱱᱤᱭᱟᱹ ᱜᱤᱧ ᱱᱮᱦᱚᱨᱚᱜ ᱠᱟᱱᱟ᱾ ᱢᱟ ᱛᱟᱦᱚᱞᱮ ᱵᱷᱤᱰᱤᱭᱳ ᱟᱹᱰᱤ ᱞᱟᱢᱵᱟᱜ ᱠᱟᱱᱟ, ᱵᱷᱤᱰᱤᱭᱳ ᱫᱚ ᱱᱚᱸᱰᱮ ᱜᱤᱧ ᱢᱩᱪᱟᱹᱫ ᱛᱟᱵᱚᱱᱟ᱾ ᱢᱟ ᱛᱟᱦᱚᱞᱮ ᱵᱷᱤᱰᱤᱭᱳ ᱫᱚ ᱱᱚᱸᱰᱮ ᱜᱤᱧ ᱢᱩᱪᱟᱹᱫ ᱮᱫ ᱛᱟᱵᱚᱱᱟ᱾ ᱧᱟᱯᱟᱢ ᱟᱵᱚᱱ ᱱᱮᱠᱥᱴ ᱵᱷᱤᱰᱤᱭᱳ ᱨᱮ᱾ ᱢᱟ ᱛᱟᱦᱚᱞᱮ ᱥᱟᱱᱟᱢ ᱠᱚᱜᱮ ᱡᱚᱦᱟᱨ᱾